ᱥᱮᱴᱮᱨ ᱦᱩᱭᱱᱟ ᱨᱟᱸᱪᱤ ᱮᱭᱟᱨᱯᱳᱨᱴ, ᱢᱟᱱᱮ ᱛᱟᱭᱱᱚᱢ ᱨᱮ ᱢᱮᱱᱟᱜ ᱮᱭᱟᱨᱯᱳᱨᱴ᱾ ᱧᱮᱞ ᱟᱵᱚᱱ ᱯᱷᱞᱟᱭᱤᱴ ᱱᱚᱰᱮ ᱠᱷᱚᱱ ᱚᱴᱟᱝᱚᱜ ᱠᱟᱱᱟ᱾ ᱥᱟᱱᱟᱢ ᱠᱚ ᱡᱚᱦᱟᱨ ᱜᱮ ᱟᱨ ᱢᱤᱫᱴᱟᱝ ᱵᱞᱚᱜ ᱵᱷᱤᱰᱤᱭᱳ ᱨᱮ᱾ ᱛᱮᱦᱮᱧ ᱫᱚ ᱥᱴᱟᱰᱤ ᱠᱟᱱᱟ ᱫᱟᱨᱮ ᱦᱳᱴᱮᱞ ᱠᱷᱚᱱ᱾ ᱪᱟᱞᱟᱜ ᱟᱞᱮ ᱛᱮᱦᱮᱧ ᱠᱟᱹᱴᱤᱡ ᱨᱟᱸᱪᱤ ᱵᱟᱡᱟᱨ ᱥᱮᱫ ᱫᱟᱬᱟᱱ᱾ ᱧᱮᱞ ᱟᱵᱚᱱ ᱛᱮᱦᱮᱧ ᱨᱟᱸᱪᱤ ᱥᱮᱫ ᱮᱭᱟᱨᱯᱳᱨᱴ ᱵᱚᱱ ᱧᱮᱞ ᱠᱟᱹᱴᱤᱡ᱾ ᱤᱧ ᱫᱚ ᱵᱷᱤᱰᱤᱭᱳ ᱨᱮ ᱵᱟᱹᱧ ᱟᱹᱜᱩ ᱟᱠᱟᱫᱼᱟ, ᱛᱚ ᱛᱮᱦᱮᱧ ᱵᱚ ᱪᱟᱞᱟᱜᱼᱟ ᱠᱟᱹᱴᱤᱡ ᱮᱭᱟᱨᱯᱳᱨᱴ ᱫᱟᱬᱟᱱ᱾ ᱥᱚᱢᱚᱭ ᱪᱟᱞᱟᱜ ᱠᱟᱱᱟ ᱵᱤᱫᱮᱥ, ᱠᱟᱹᱴᱤᱡ ᱞᱮ ᱤᱫᱤ ᱦᱚᱴᱚ ᱠᱟᱭ ᱠᱟᱱᱟ᱾ ᱪᱮᱫ ᱞᱟᱞᱩ, ᱢᱮᱱ ᱢᱮ ᱟᱢ᱾ ᱦᱟᱭᱫᱨᱟᱵᱟᱫᱽ ᱥᱮ ᱚᱠᱟᱭ ᱪᱟᱞᱟᱜᱼᱟ? ᱦᱟᱭᱫᱨᱟᱵᱟᱫᱽ ᱮ ᱪᱟᱞᱟᱜᱼᱟ᱾ ᱤᱫᱤ ᱥᱮᱴᱮᱨ ᱠᱟᱭᱟ ᱵᱚᱱ᱾ ᱴᱷᱤᱠ ᱜᱮᱭᱟ, ᱪᱚᱞᱚ ᱛᱚᱵᱮ ᱪᱟᱞᱟᱜ ᱟᱵᱚᱱ ᱮᱭᱟᱨᱯᱳᱨᱴ᱾ ᱫᱚᱢᱮ ᱫᱤᱱ ᱯᱚᱨᱮ ᱜᱤᱫᱟᱹᱨ ᱨᱮ ᱵᱮᱥ ᱫᱟᱠᱟ ᱞᱮ ᱧᱟᱢ ᱟᱠᱟᱫᱼᱟ, ᱡᱚᱢᱟᱜ ᱞᱮ ᱧᱟᱢ ᱟᱠᱟᱫᱼᱟ, ᱢᱟᱱᱮ ᱥᱤᱢᱯᱚᱞ ᱥᱟᱫᱷᱟᱨᱚᱱ ᱴᱟᱭᱤᱯ, ᱢᱚᱥᱟᱞᱟ ᱦᱚᱸ ᱠᱚᱢ᱾ ᱢᱚᱱᱮ ᱛᱟᱞᱮ ᱠᱩᱥᱤᱭᱮᱱᱟ ᱛᱮᱦᱮᱧ ᱡᱚᱛᱚ ᱦᱚᱲᱟᱜ᱾ ᱪᱚᱞᱚ ᱛᱚᱵᱮ ᱡᱚᱢᱟᱵᱚᱱ᱾ नहीं, नहीं, हम तो इधर भी घुसाया, उधर भी घुसाया, क्या है? ये सब में बड़ा बड़ा बिल्डिंग बनाने ही देगा। एयरपोर्ट है ना। ᱥᱮᱴᱮᱨ ᱮᱱᱟᱞᱮ ᱮᱭᱟᱨᱯᱳᱨᱴ᱾ ᱱᱚᱛᱮ ᱨᱮ ᱢᱮᱱᱟᱜᱼᱟ ᱮᱭᱟᱨᱯᱳᱨᱴ᱾ ᱥᱚᱢᱟᱭ ᱠᱮᱞᱮ ᱵᱤᱫᱟᱹᱭ ᱡᱚᱦᱟᱨ ᱞᱮ ᱮᱢᱟᱭᱮᱱᱟ ᱱᱤᱛᱚᱜ᱾ ᱪᱚᱞᱚ ᱛᱚᱵᱮ᱾ ᱞᱮ ᱦᱮᱡ ᱮᱱᱟ ᱚᱱᱟ ᱪᱮᱫ ᱦᱳᱴᱮᱞ ᱱᱟᱜ? Hotel green acres. Hotel green acres. ᱱᱚᱰᱮ ᱠᱷᱚᱱ ᱪᱮᱛᱟᱱ ᱠᱷᱚᱱ ᱧᱮᱞᱚᱜᱼᱟ, ᱯᱷᱞᱟᱭᱤᱴ ᱠᱚ ᱧᱮᱞᱚᱜᱼᱟ᱾ ᱛᱚ ᱪᱚᱞᱚ ᱛᱚᱵᱮ ᱪᱟᱞᱟᱜ ᱟᱵᱚᱱ ᱪᱮᱛᱟᱱ ᱥᱮᱫ, ᱟᱨ ᱧᱮᱞ ᱟᱵᱚᱱ ᱪᱮᱫ ᱞᱮᱠᱟ᱾ ᱟᱞᱮ ᱞᱮ ᱪᱟᱞᱟᱜ ᱠᱟᱱᱟ 5 ᱯᱷᱞᱳᱨ ᱨᱮ᱾ 5 ᱯᱷᱞᱳᱨ ᱨᱮᱞᱮ ᱪᱟᱞᱟᱜ ᱠᱟᱱᱟ᱾ ᱱᱚᱛᱮ ᱨᱮ ᱢᱮᱱᱟᱜᱼᱟ ᱞᱤᱯᱷᱴ᱾ ᱛᱚ ᱦᱤᱡᱩᱜ ᱠᱟᱱᱟ, 2 ᱱᱚᱢᱵᱚᱨ ᱨᱮ ᱢᱮᱱᱟᱜᱼᱟ, 1 ᱱᱚᱢᱵᱚᱨ, 0᱾ ᱠᱷᱩᱞᱟᱹᱜ ᱛᱟᱞᱮᱭᱟ ᱱᱟᱜ ᱯᱮ ᱞᱤᱯᱷᱴ ᱱᱤᱛᱚᱜ᱾ ᱦᱤᱡᱩᱜ ᱢᱮ ᱨᱮ ᱵᱷᱟᱭ᱾ ᱪᱚᱞᱚ ᱛᱚᱵᱮ᱾ ᱪᱟᱞᱟᱜ ᱟᱞᱮ 5 ᱱᱚᱢᱵᱚᱨ ᱨᱮ᱾ ᱛᱷᱚᱲᱟ ᱥᱟ ᱟᱱᱫᱟᱨ ᱱᱟ ᱵᱚ᱾ ᱟᱪᱪᱷᱟ, ᱢᱮᱰᱟᱢ, ᱤᱭᱟᱹ ᱱᱤᱛᱚᱜ᱾ ᱦᱳᱴᱮᱞ ᱨᱮᱞᱮ ᱫᱮᱡ ᱮᱱᱟ ᱟᱨ ᱱᱤᱛᱚᱜ ᱦᱳᱴᱮᱞ ᱪᱮᱛᱟᱱ ᱠᱷᱚᱱ ᱱᱚᱛᱮᱱᱟᱜ ᱵᱷᱤᱭᱩ ᱴᱟᱜ ᱟᱹᱰᱤ ᱢᱚᱡᱽ ᱧᱮᱞᱚᱜ ᱠᱟᱱᱟ᱾ ᱱᱚᱣᱟᱴᱟᱜ ᱠᱟᱱᱟ ᱮᱭᱟᱨᱯᱳᱨᱴ᱾ ᱱᱚᱝᱠᱟ ᱢᱮᱱᱟᱜᱼᱟ, ᱧᱮᱞᱮᱭᱟ ᱵᱚᱱ ᱢᱤᱫᱴᱟᱝ ᱜᱟᱱ ᱯᱷᱞᱟᱭᱤᱴ ᱡᱩᱫᱤ ᱚᱴᱟᱝᱚᱜᱼᱟ ᱠᱷᱟᱱ ᱵᱷᱤᱰᱤᱭᱳ ᱵᱚ ᱦᱟᱛᱟᱣᱟ᱾ ᱪᱚᱞᱚ ᱛᱚᱵᱮ ᱧᱮᱞᱮᱭᱟ ᱵᱚᱱ ᱦᱟᱸᱜ᱾ ᱯᱷᱞᱟᱭᱤᱴ ᱱᱚᱰᱮ ᱠᱷᱚᱱ ᱚᱴᱟᱝᱚᱜ ᱠᱟᱱᱟ᱾ ᱥᱚᱢᱚᱭ ᱠᱮ ᱱᱤᱛᱚᱜ ᱠᱷᱟᱣᱟ ᱴᱷᱤᱠᱮ ᱠᱟᱱᱟᱞᱮ᱾ ᱱᱚᱜᱼᱚ ᱱᱟ ᱠᱚ᱾ ᱟᱨ ᱩᱥᱠᱮ ᱵᱟᱫ ᱱᱟᱜ ᱵᱤᱫᱟᱹᱭ ᱠᱮᱭᱟᱞᱮ᱾ ᱱᱚᱜᱼᱚᱭ ᱮᱭᱟᱨᱯᱳᱨᱴ ᱥᱩᱨ ᱨᱮᱜᱮ ᱡᱚᱢᱮᱜᱼᱟ ᱞᱮ᱾ ᱯᱮᱱᱟ ᱛᱤ ᱨᱮᱱᱟᱜ ᱯᱷᱞᱟᱭᱤᱴ ᱠᱟᱱ ᱛᱟᱭᱟ ᱱᱟᱜ 8 ᱵᱟᱡᱮ ᱞᱮᱠᱟ, 8, 8:30 ᱵᱟᱡᱮ ᱞᱮᱠᱟ᱾ ᱟᱨ ᱢᱤᱫᱴᱟᱝ ᱯᱷᱞᱟᱭᱤᱴ ᱦᱮᱡ ᱮᱱᱟ, ᱯᱷᱞᱟᱭᱤᱴ ᱦᱮᱡ ᱮᱱᱟ ᱟᱨ ᱢᱤᱫᱴᱟᱝ᱾ ᱠᱟᱹᱴᱤᱡ ᱧᱤᱫᱟᱹ ᱫᱚ ᱵᱮᱥ ᱵᱟᱝ ᱧᱮᱞᱚᱜ ᱠᱟᱱᱟ, ᱥᱤᱧ ᱵᱮᱲᱟ ᱠᱷᱟᱱ ᱟᱨᱚ ᱢᱚᱡᱽ ᱴᱟᱭᱤᱯ ᱧᱮᱞᱚᱜᱼᱟ᱾ ᱱᱚᱰᱮ ᱱᱚᱣᱟ ᱫᱚ ᱦᱮᱡ ᱮᱱᱟ, ᱟᱹᱪᱩᱨᱟᱭ ᱱᱟᱦᱟᱜ ᱚᱸᱰᱮ ᱢᱟᱲᱟᱝ ᱨᱮ᱾ ᱰᱷᱮᱨ ᱡᱩᱢ ᱞᱮᱠᱷᱟᱱ ᱱᱟᱜ ᱠᱞᱤᱭᱟᱨ ᱵᱟᱭ ᱧᱮᱞᱚᱜ ᱠᱟᱱᱟ᱾ ऐसे सिग्नल में आता है ना। ᱱᱚᱣᱟ ᱫᱚ ᱵᱟᱝ ᱠᱟᱱᱟ᱾ स्पीड है। नहीं, ये वाला नहीं उठेगा। ये अभी उठ रहा है। ᱡᱷᱟᱹᱞ ᱠᱷᱚᱱ ᱚᱱᱠᱟ ᱧᱮᱞᱚᱜ ᱠᱟᱱᱟ᱾ ᱥᱤᱧ ᱵᱮᱲᱟ ᱠᱷᱟᱱ ᱯᱩᱨᱟᱹ ᱠᱞᱤᱭᱟᱨ ᱧᱮᱞᱚᱜ ᱠᱟᱱᱟ᱾ ᱴᱷᱤᱠ ᱜᱮᱭᱟ, ᱫᱚᱨᱥᱚᱱ ᱦᱩᱭᱱᱟ, ᱛᱤᱥ ᱦᱚᱸ ᱧᱮᱞ ᱵᱟᱝ ᱦᱩᱭ ᱞᱮᱱᱟ ᱛᱟᱦᱮᱸᱫ᱾ ᱥᱮᱴᱮᱨ ᱮᱱᱟᱞᱮ ᱨᱟᱸᱪᱤ ᱮᱭᱟᱨᱯᱳᱨᱴ, ᱨᱟᱸᱪᱤ ᱵᱤᱨᱥᱟ ᱢᱩᱱᱰᱟ ᱮᱭᱟᱨᱯᱳᱨᱴ᱾ ᱧᱮᱞᱟᱵᱚᱱ ᱱᱟᱦᱟᱜ ᱪᱮᱫ ᱞᱮᱠᱟ ᱚᱱᱠᱟ ᱢᱮᱱᱟᱜᱼᱟ᱾ ᱥᱮᱴᱮᱨ ᱦᱩᱭᱱᱟ ᱨᱟᱸᱪᱤ ᱮᱭᱟᱨᱯᱳᱨᱴ, ᱢᱟᱱᱮ ᱛᱟᱭᱱᱚᱢ ᱨᱮ ᱢᱮᱱᱟᱜᱼᱟ ᱮᱭᱟᱨᱯᱳᱨᱴ᱾ ᱧᱮᱞᱟᱵᱚᱱ, ᱵᱷᱤᱛᱤᱨ ᱢᱟ ᱵᱟᱠᱚ ᱵᱚᱞᱚ ᱦᱚᱪᱚᱜᱼᱟ, ᱛᱚ ᱵᱟᱦᱨᱮ ᱠᱷᱚᱱ ᱜᱮᱠᱚ ᱧᱮᱞᱟ ᱛᱮᱦᱮᱧ ᱫᱚ᱾ ᱱᱚᱜᱼᱚ ᱱᱚᱝᱠᱟ ᱢᱮᱱᱟᱜᱼᱟ ᱱᱚᱛᱮ ᱢᱟᱲᱟᱝ ᱥᱮᱱ᱾ ᱟᱞᱮᱭᱟᱜ ᱜᱟᱹᱰᱤ ᱱᱚᱛᱮ ᱨᱮ ᱯᱟᱨᱠᱤᱝ ᱠᱚᱨᱟ ᱢᱮᱱᱟᱜᱼᱟ᱾ ᱟᱨ ᱚᱰᱚᱝ ᱮᱱᱟᱭ᱾ ᱟᱨ ᱪᱟᱞᱟᱣ ᱮᱱᱟᱭ ᱥᱚᱢᱟᱡᱽ ᱛᱟᱞᱮ ᱫᱚ ᱵᱤᱫᱟᱹᱭ ᱠᱟᱞᱮᱭᱟ, ᱵᱤᱫᱟᱹᱭ ᱠᱟᱫᱮᱭᱟᱞᱮ᱾ ᱟᱨ ᱛᱤᱥ ᱱᱟᱜ ᱦᱤᱡᱩᱜ ᱠᱟᱱᱟᱭ ᱱᱟᱜ, ᱞᱟᱹᱭ ᱟᱵᱚᱱᱟᱭ ᱱᱟᱜ ᱯᱚᱨᱮ᱾ ᱮᱭᱟᱨᱯᱳᱨᱴ ᱥᱮᱱ ᱠᱷᱚᱱ ᱫᱚ ᱦᱮᱡ ᱦᱩᱭᱱᱟ ᱟᱨ ᱱᱤᱛᱚᱜ ᱫᱚᱞᱮ ᱦᱮᱡ ᱮᱱᱟ ᱜᱤᱨᱤᱫᱷᱟᱨᱤ ᱦᱳᱴᱮᱞ, ᱞᱟᱧᱪ ᱴᱟᱭᱤᱢ᱾ ᱪᱚᱞᱚ ᱛᱚᱵᱮ ᱧᱮᱞ ᱪᱮᱫ ᱠᱚ ᱞᱟᱧᱪᱮᱜᱼᱟ᱾ ᱦᱮᱡ ᱮᱱ ᱛᱟᱞᱮᱭᱟ ᱛᱮᱦᱮᱧ ᱫᱚ ᱰᱤᱱᱟᱨ ᱟᱭᱴᱮᱢ᱾ ᱱᱚᱜᱼᱚᱭ ᱠᱚ ᱛᱚᱵᱮ, ᱚᱱᱟ ᱠᱚᱞᱮ ᱡᱚᱢᱮᱜᱼᱟ᱾